ᱦᱩᱭᱱᱟ? ᱟᱪᱪᱷᱟ᱾ ᱚᱱᱠᱟ ᱡᱤᱠᱤ ᱡᱤᱠᱤ ᱟᱬᱜᱚᱱ ᱢᱮ ᱭᱟ᱾ ᱞᱟᱹᱭ ᱢᱮ ᱢᱤᱫ ᱵᱟᱨ ᱠᱟᱛᱷᱟ᱾ ᱞᱟᱸᱜᱟ ᱜᱤᱧ ᱵᱩᱡᱷᱟᱹᱣ ᱠᱮᱜᱼᱟ ᱱᱚᱸᱰᱮ ᱨᱟᱠᱟᱵ ᱛᱮᱜᱮ᱾ ᱟᱫᱚ ᱵᱟᱠᱷᱟᱱ ᱮᱠᱫᱚᱢ᱾ ᱚᱲᱟᱜ ᱵᱩᱨᱩ ᱱᱩᱱᱟᱹᱜ ᱵᱟᱭ ᱩᱥᱩᱞᱟᱭᱟ᱾ ᱟᱸᱜᱟ ᱵᱟᱸᱜᱟ ᱵᱟᱹᱧ ᱵᱩᱡᱷᱟᱹᱣ ᱠᱮᱫ, ᱫᱟᱜ ᱵᱟᱹᱱᱩᱜ ᱪᱮᱫ ᱦᱚᱸ ᱵᱟᱝ ᱟᱵᱚᱣᱟᱜ ᱢᱟ᱾ ᱚᱱᱟ ᱜᱩᱲᱟ, ᱜᱩᱲᱟ, ᱳᱭ ᱜᱩᱲᱟ᱾ ᱪᱚᱴ ᱜᱮᱭᱟ ᱪᱮᱫ ᱪᱚᱝ ᱩᱫᱽᱜᱟᱹᱨ ᱦᱚᱭ ᱞᱮᱠᱷᱟᱱ ᱠᱚ ᱦᱚᱲ ᱠᱚ ᱢᱟ᱾ ᱟᱵᱚ ᱫᱚ ᱵᱟᱹᱭ ᱵᱟᱹᱭ ᱛᱮᱜᱮ ᱵᱚ ᱨᱟᱠᱟᱵ ᱮᱭᱟ᱾ चलो रे, उठाओ। गिर गया तो अपने आप को संभाल नहीं पाएगा। ᱟᱞᱮ ᱯᱩᱱ ᱦᱚᱲ᱾ ᱯᱩᱱ ᱦᱚᱲ᱾ ᱦᱳᱭ, ᱛᱚ ᱪᱚᱞᱚ᱾ ᱵᱟᱯᱟ᱾ ᱪᱚᱞᱚ, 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 ᱩᱴᱷᱚ᱾ ᱪᱚᱞᱚ, ᱪᱚᱞᱚ᱾ चलो, मरबे कोई। এ তো হাফ কিলোমিটারও উঠিনি এখনো মনে হয়। হ্যাঁ, come on. ᱭᱟ, ᱭᱟ᱾